ᱫᱮᱵᱽᱫᱟᱥ ᱥᱚᱨᱮᱱ, ᱫᱟ ᱦᱩᱞ ᱱᱤᱭᱩᱡᱽ ᱠᱷᱚᱱᱟᱜ᱾ ᱜᱚᱢᱠᱮ, ᱴᱤᱰᱤᱵᱤ ᱠᱚᱞᱮᱡᱽ ᱨᱮ ᱡᱟᱦᱟᱸ ᱟᱸᱫᱳᱲ ᱦᱩᱭᱩᱜ ᱠᱟᱱ ᱫᱚ ᱡᱟᱱᱟᱢ ᱟᱲᱟᱝ ᱛᱮ ᱚᱞᱚᱜ ᱞᱟᱹᱜᱤᱫ, ᱱᱚᱣᱟᱢ ᱵᱟᱲᱟᱭ ᱛᱟᱵᱚᱱᱟ ᱥᱮ ᱵᱟᱝ? ᱱᱟᱥᱮ ᱱᱟᱥᱮ ᱫᱚᱧ ᱵᱟᱲᱟᱭ ᱟᱠᱟᱫ ᱜᱮᱭᱟ᱾ ᱱᱚᱣᱟ ᱫᱚ ᱟᱹᱰᱤ ᱫᱤᱱ ᱠᱷᱚᱱ ᱜᱮ ᱪᱟᱞᱟᱜ ᱠᱟᱱ ᱛᱟᱵᱚᱱᱟ, ᱚᱱᱟ ᱫᱚᱧ ᱵᱟᱲᱟᱭ ᱟᱠᱟᱫᱟ᱾ ᱟᱫᱚ ᱥᱮᱢᱞᱮᱫ ᱯᱟᱦᱴᱟ ᱥᱮᱫ ᱠᱷᱚᱱᱟᱜ ᱪᱮᱫ ᱩᱭᱦᱟᱹᱨ ᱵᱷᱟᱵᱽᱱᱟ ᱦᱩᱭᱩᱜ ᱠᱟᱱᱟ? ᱟᱞᱮ ᱫᱚ ᱥᱮᱢᱞᱮᱫ ᱯᱟᱦᱴᱟ ᱠᱷᱚᱱ ᱫᱚ ᱱᱟᱜ ᱠᱷᱟᱡ ᱟᱞᱮ ᱡᱮᱞᱟ ᱠᱚᱢᱤᱴᱤ ᱴᱷᱮᱱ ᱠᱷᱚᱱ ᱨᱤᱯᱳᱨᱴ ᱟᱹᱣᱨᱤ ᱞᱮ ᱧᱟᱢᱟ᱾ ᱰᱤᱴᱮᱞᱥ ᱨᱤᱯᱳᱨᱴ ᱞᱮ ᱧᱟᱢ ᱞᱮᱠᱷᱟᱱ ᱟᱞᱮ ᱚᱱᱠᱟ ᱞᱮᱠᱟ ᱯᱚᱫᱚᱠᱷᱮᱯ ᱞᱮ ᱦᱟᱛᱟᱣᱟ᱾ ᱫᱚᱨᱠᱟᱨ ᱨᱮᱫᱚ ᱱᱚᱣᱟ ᱛᱮᱫᱚ, ᱡᱮᱦᱮᱛᱩ ᱡᱚᱛᱚ ᱫᱩᱨ ᱵᱟᱲᱟᱭ ᱠᱟᱱᱟ, ᱱᱚᱣᱟ ᱫᱚ ᱡᱷᱚᱛᱚ ᱯᱷᱚᱨᱢᱟᱞᱤᱴᱤ ᱠᱚᱢᱯᱞᱤᱴ ᱟᱠᱟᱱ ᱨᱮᱦᱚᱸ ᱥᱛᱷᱟᱱᱤᱭᱚ ᱠᱚᱨᱛᱨᱤᱯᱚᱠᱠᱷᱚ ᱡᱟᱦᱟᱸ ᱠᱟᱨᱚᱱ ᱛᱮᱜᱮ ᱱᱚᱣᱟ ᱵᱟᱝ ᱠᱚ ᱮᱛᱚᱦᱚᱵ ᱮᱫᱟ, ᱚᱱᱟ ᱦᱚᱛᱮᱡ ᱛᱮ ᱟᱞᱮ ᱡᱟᱥᱴ ᱠᱷᱟᱹᱞᱤ ᱞᱮ ᱛᱟᱺᱜᱤ ᱠᱟᱫᱟ ᱡᱮᱞᱟ ᱠᱚᱢᱤᱴᱤ ᱠᱷᱚᱱ ᱨᱤᱯᱳᱨᱴ ᱧᱟᱢ ᱥᱟᱶ ᱥᱟᱶᱛᱮ ᱥᱮᱢᱞᱮᱫ ᱦᱚᱸ ᱱᱚᱣᱟ ᱦᱮᱰ ᱚᱯᱷᱤᱥ ᱞᱮᱵᱮᱞ ᱛᱮ ᱱᱚᱣᱟ ᱛᱮ ᱚᱞ ᱵᱤᱞᱮ ᱟᱨᱦᱚᱸ ᱮᱦᱚᱵᱟᱭ ᱟᱨᱠᱤ᱾ ᱠᱟᱨᱚᱱ ᱟᱞᱮ ᱞᱮ ᱵᱟᱰᱟᱭᱟ ᱱᱚᱣᱟ ᱫᱚ ᱟᱵᱚᱣᱟᱜ ᱦᱚᱠ ᱠᱟᱱ ᱜᱮ ᱛᱟᱵᱚᱱᱟ᱾ ᱠᱟᱨᱚᱱ ᱠᱚᱨᱛᱨᱤᱯᱚᱠᱠᱷᱚ ᱠᱳᱱᱳ ᱠᱟᱨᱚᱱ ᱛᱮ ᱱᱚᱣᱟ ᱫᱚ ᱚᱦᱚᱜᱮ ᱵᱚᱱᱫᱚ ᱠᱮᱭᱟ, ᱡᱮᱦᱮᱛᱩ ᱮᱴᱟᱜ ᱡᱷᱚᱛᱚ ᱤᱭᱩᱱᱤᱵᱷᱟᱨᱥᱤᱴᱤ ᱨᱮᱦᱚᱸ ᱪᱟᱞᱟᱜ ᱠᱟᱱᱟ᱾ ᱤᱱᱟᱹ ᱠᱟᱱᱟ ᱠᱟᱛᱷᱟ᱾ ᱦᱮᱸ, ᱟᱫᱚ ᱛᱤᱦᱤᱧ 4 ᱫᱤᱱ, 5 ᱫᱤᱱ ᱫᱷᱚᱨᱮ ᱚᱸᱰᱮ ᱦᱟᱝᱜᱟᱨ ᱥᱴᱨᱟᱭᱤᱠ ᱥᱮ ᱵᱟᱝ ᱡᱚᱢ ᱧᱩ ᱠᱟᱛᱮ ᱚᱸᱰᱮ ᱠᱚ ᱫᱩᱲᱩᱵ ᱠᱟᱱᱟ, ᱫᱷᱚᱨᱱᱟᱣ ᱠᱟᱱᱟ ᱠᱚ᱾ ᱱᱚᱰᱮ ᱥᱮᱢᱞᱮᱫ ᱯᱟᱦᱴᱟ ᱥᱮᱫ ᱠᱷᱚᱱᱟᱜ ᱥᱮ ᱡᱮᱞᱟ ᱥᱮᱢᱞᱮᱫ ᱯᱟᱦᱴᱟ ᱥᱮᱫ ᱠᱷᱚᱱᱟᱜ ᱦᱚᱸ ᱵᱟᱝ ᱠᱚ ᱡᱳᱜᱟᱡᱳᱜᱽ ᱠᱟᱫᱟ ᱥᱮ ᱵᱟᱝ ᱠᱚ ᱜᱚᱲᱚ ᱟᱠᱟᱱᱟ, ᱪᱮᱫ ᱮᱢ ᱢᱮᱱᱟ? ᱱᱚᱣᱟᱴᱟᱜ ᱫᱚ ᱠᱤᱪᱷᱩ ᱟᱞᱮ ᱵᱷᱤᱛᱨᱤ ᱢᱤᱫᱴᱟᱝ ᱠᱚᱢᱤᱭᱩᱱᱤᱠᱮᱥᱚᱱ ᱜᱮᱯ ᱦᱩᱭ ᱠᱟᱱᱟ, ᱪᱮᱫᱟᱜ ᱥᱮ ᱟᱞᱮ ᱤᱭᱟᱹ ᱴᱷᱤᱠ ᱢᱚᱛᱚ ᱵᱟᱠᱚ ᱨᱤᱯᱳᱨᱴ ᱟᱠᱟᱫ ᱞᱮᱭᱟ᱾ ᱮᱠᱷᱚᱱ ᱱᱤᱛᱚᱜ ᱱᱚᱣᱟ ᱟᱞᱮ ᱞᱮ ᱧᱮᱞ ᱮᱫᱟ, ᱱᱚᱣᱟ ᱟᱛᱮ ᱠᱤᱪᱷᱩ ᱯᱚᱫᱚᱠᱷᱮᱯ ᱫᱚ ᱚᱵᱚᱥᱥᱳᱭ ᱞᱮ ᱦᱟᱛᱟᱣᱟ, ᱠᱟᱨᱚᱱ ᱚᱱᱟ ᱜᱷᱚᱴᱚᱱᱟ ᱦᱩᱭ ᱥᱟᱶ ᱥᱟᱶᱛᱮ ᱱᱚᱜᱼᱚᱭ ᱡᱮ ᱦᱟᱝᱜᱟᱨ ᱥᱴᱨᱟᱭᱤᱠ ᱠᱚ ᱫᱩᱲᱩᱵ ᱠᱟᱱᱟ ᱥᱮ ᱱᱚᱣᱟ ᱠᱚ ᱫᱩᱲᱩᱵ ᱠᱟᱱᱟ, ᱟᱫᱚ ᱢᱩᱞ ᱱᱟᱜ ᱠᱷᱟᱡ ᱡᱷᱚᱛᱚ ᱠᱚᱛᱮ ᱠᱚ ᱚᱨᱜᱟᱱᱟᱭᱤᱡ ᱮᱫᱟ ᱴᱷᱤᱠ ᱜᱮᱭᱟ, ᱟᱫᱚ ᱚᱠᱚᱭ ᱥᱚᱝᱜᱚᱴᱷᱚᱱ ᱡᱮ ᱱᱚᱣᱟᱭ ᱞᱤᱰ ᱮᱫᱟ ᱚᱱᱟ ᱦᱚᱸ ᱴᱷᱤᱠ ᱵᱟᱰᱟᱭ ᱵᱟᱹᱱᱩᱜᱼᱟ᱾ ᱟᱫᱚ ᱟᱞᱮ ᱡᱮᱞᱟ ᱠᱚᱢᱤᱴᱤ ᱴᱷᱮᱱ ᱠᱷᱚᱱ ᱱᱚᱣᱟ ᱯᱷᱩᱞ ᱨᱤᱯᱳᱨᱴ ᱧᱟᱢ ᱠᱟᱛᱮ ᱜᱮ ᱱᱚᱣᱟ ᱫᱚᱞᱮ ᱟᱞᱮ ᱦᱚᱸ ᱯᱚᱫᱚᱠᱷᱮᱯ ᱫᱚᱞᱮ ᱦᱟᱛᱟᱣᱟ᱾ ᱤᱱᱠᱟᱹ ᱯᱚᱡᱤᱥᱚᱱ ᱟᱞᱮ ᱫᱚ, ᱠᱟᱨᱚᱱ ᱟᱞᱮ ᱫᱚᱞᱮ ᱵᱟᱲᱟᱭᱟ ᱱᱚᱣᱟ ᱟᱭᱳ ᱟᱲᱟᱝ ᱛᱮ ᱚᱞᱚᱜ ᱥᱮᱬᱟ ᱨᱮᱱᱟᱜ ᱟᱹᱭᱫᱟᱹᱨ ᱟᱹᱫᱟᱹᱭ ᱨᱮᱫᱚ ᱥᱮᱢᱞᱮᱫ ᱫᱚ ᱥᱚᱵ ᱥᱚᱢᱚᱭ ᱜᱮ ᱢᱮᱱᱟᱭᱟ᱾ ᱟᱫᱚ ᱱᱚᱰᱮ ᱢᱤᱫᱴᱟᱝ ᱠᱚᱢᱤᱭᱩᱱᱤᱠᱮᱥᱚᱱ ᱜᱮᱯ ᱥᱮ ᱢᱤᱫᱴᱟᱝ ᱡᱳᱜᱟᱡᱳᱜᱽ ᱵᱤᱪᱪᱷᱤᱱᱱᱚ ᱚᱵᱚᱥᱛᱷᱟ ᱨᱮ ᱦᱩᱭ ᱠᱟᱱᱟ᱾ ᱟᱞᱮ ᱴᱷᱤᱠ ᱢᱚᱛᱚ ᱡᱮᱞᱟ ᱠᱚᱢᱤᱴᱤ ᱵᱟᱭ ᱨᱤᱯᱳᱨᱴ ᱟᱠᱟᱫ ᱞᱮᱭᱟ᱾ ᱟᱪᱪᱷᱟ, ᱟᱹᱰᱤ ᱟᱹᱰᱤ ᱥᱟᱨᱦᱟᱣ ᱜᱚᱢᱠᱮ, ᱟᱨ ᱢᱟᱱᱚᱛ ᱡᱚᱦᱟᱨ᱾ ᱟᱪᱪᱷᱟ᱾ ᱜᱚᱢᱠᱮ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱯᱚᱥᱪᱤᱢ ᱵᱚᱨᱫᱷᱚᱢᱟᱱ ᱮᱥᱮᱠᱟ ᱨᱮᱱ ᱥᱚᱵᱷᱟᱯᱚᱛᱤ ᱜᱚᱢᱠᱮ ᱡᱟᱹᱱᱤᱡ? ᱦᱮᱸ, ᱟᱹᱞᱤᱧ ᱜᱮ ᱨᱩᱯᱪᱟᱸᱫᱽ ᱠᱤᱥᱠᱩ, ᱯᱚᱥᱪᱤᱢ ᱵᱚᱨᱫᱷᱚᱢᱟᱱ ᱮᱥᱮᱠᱟ᱾ ᱴᱷᱤᱠᱟᱹᱱ ᱜᱮᱭᱟ᱾ ᱟᱫᱚ ᱴᱤᱰᱤᱵᱤ ᱠᱚᱞᱮᱡᱽ ᱨᱮ ᱜᱚᱢᱠᱮ ᱢᱤᱫᱴᱮᱱ ᱟᱸᱫᱳᱲ ᱪᱟᱞᱟᱜ ᱠᱟᱱᱟ ᱡᱟᱱᱟᱢ ᱟᱲᱟᱝ ᱛᱮ ᱚᱞᱚᱜ ᱯᱟᱲᱦᱟᱣ ᱞᱟᱹᱜᱤᱫ᱾ ᱟᱫᱚ ᱱᱚᱰᱮ ᱯᱚᱥᱪᱤᱢ ᱵᱚᱨᱫᱷᱚᱢᱟᱱ ᱮᱥᱮᱠᱟᱣᱟᱜ ᱜᱚᱲᱚ ᱜᱚᱯᱚᱲᱚ ᱚᱱᱠᱟ ᱵᱟᱝ ᱧᱮᱞᱚᱜ ᱠᱟᱱᱟ, ᱪᱮᱫ ᱮᱢ ᱢᱮᱱ ᱛᱟᱵᱚᱱᱟ? ᱟᱫᱚ ᱠᱟᱛᱷᱟ ᱫᱚ ᱦᱩᱭᱩᱜ ᱠᱟᱱᱟ, ᱡᱮ ᱦᱤᱞᱳᱜ ᱚᱱᱟ ᱢᱤᱫ ᱫᱤᱱ ᱢᱤᱰᱤᱭᱟ ᱦᱩᱭ ᱞᱮᱱᱟ, ᱫᱩᱲᱩᱵ ᱦᱩᱭ ᱞᱮᱱᱟ ᱯᱚᱞᱟᱥᱰᱤᱦᱟᱹ ᱥᱩᱥᱟᱹᱨ ᱜᱟᱶᱛᱟ ᱠᱞᱟᱵᱽ ᱨᱮ᱾ ᱴᱷᱤᱠᱟᱹᱱ ᱜᱮᱭᱟ᱾ ᱮᱱ ᱦᱤᱞᱳᱜ ᱜᱟᱞᱢᱟᱨᱟᱣ ᱨᱮᱜᱮ ᱞᱟᱹᱭ ᱦᱩᱭ ᱞᱮᱱᱟ ᱡᱮ ᱮᱥᱮᱠᱟ ᱦᱮᱰ ᱚᱯᱷᱤᱥ ᱡᱩᱫᱤ ᱯᱮ ᱪᱤᱴᱷᱤ ᱟᱠᱚᱣᱟ, ᱡᱩᱫᱤ ᱯᱮ ᱪᱤᱴᱷᱤ ᱟᱠᱚᱣᱟ, ᱮᱱᱠᱷᱟᱱ ᱫᱚ ᱟᱞᱮ ᱚᱵᱚᱥᱥᱳᱭ ᱞᱮ ᱪᱟᱞᱟᱜᱼᱟ᱾ ᱡᱮᱞᱟ ᱜᱚᱛᱚ ᱵᱷᱟᱵ ᱛᱮᱫᱚ ᱟᱯᱮ ᱡᱟᱦᱟᱱᱟᱜ ᱵᱟᱝᱯᱮ ᱜᱚᱲᱚᱜᱼᱟ, ᱱᱚᱜᱼᱚ ᱱᱚᱝᱠᱟᱱᱟᱜ ᱡᱟᱦᱟᱱᱟᱜ ᱠᱟᱛᱷᱟ ᱦᱩᱭᱩᱜ ᱠᱟᱱᱟ, ᱚᱸᱰᱮᱱᱟᱜ ᱪᱮᱫᱟᱜ ᱞᱤᱧ ᱞᱟᱹᱭ ᱠᱮᱫᱟ ᱱᱚᱣᱟ ᱠᱟᱛᱷᱟ, ᱟᱹᱞᱤᱧ ᱫᱚ ᱱᱤᱭᱟᱹ ᱫᱚᱥᱟᱨ ᱵᱟᱨ ᱛᱮ ᱟᱨᱚ ᱥᱚᱵᱷᱟ ᱜᱚᱢᱠᱮ ᱞᱮᱠᱟᱛᱮ ᱢᱮᱱᱟᱜ ᱞᱤᱧᱟ᱾ ᱚᱸᱰᱮᱱᱟᱜ ᱠᱟᱹᱢᱤ ᱫᱚ, ᱚᱸᱰᱮᱱᱟᱜ ᱡᱟᱦᱟᱸ ᱤᱭᱟᱹ ᱟᱱᱟᱴ ᱥᱤᱨᱡᱟᱹᱣ ᱠᱟᱱᱟ, ᱚᱱᱟ ᱫᱚ ᱟᱹᱰᱤ ᱢᱟᱨᱟᱝ ᱟᱱᱟᱴ ᱠᱟᱱᱟ᱾ ᱟᱨ ᱚᱱᱟ ᱟᱱᱟᱴ ᱫᱚ ᱱᱚᱝᱠᱟ ᱥᱟᱢᱟᱱᱱᱚ ᱛᱮᱫᱚ ᱵᱟᱝ ᱤᱭᱟᱹᱜᱼᱟ, ᱵᱟᱝ ᱥᱚᱢᱟᱫᱷᱟᱱᱚᱜᱼᱟ, ᱵᱟᱝ ᱥᱚᱞᱦᱮᱜᱼᱟ᱾ ᱚᱱᱟ ᱫᱚ ᱠᱟᱹᱴᱤᱡ ᱢᱟᱨᱟᱝ ᱧᱚᱜ ᱠᱤᱨᱤᱧ ᱟᱹᱜᱩ ᱠᱟᱛᱮ ᱚᱱᱟ ᱫᱚ ᱤᱭᱟᱹ ᱨᱟᱠᱟᱵ ᱦᱩᱭᱩᱜᱼᱟ᱾ ᱚᱱᱟ ᱞᱟᱹᱭ ᱦᱩᱭ ᱞᱮᱱᱟ, ᱠᱤᱱᱛᱩ ᱜᱚᱢᱠᱮ ᱛᱟᱠᱚ ᱡᱟ ᱠᱚ ᱞᱟᱹᱭ ᱠᱮᱫᱟ ᱡᱮ ᱦᱮᱰ ᱚᱯᱷᱤᱥ ᱵᱮᱣᱨᱟ ᱮᱢ ᱥᱚᱢᱵᱷᱚᱵ ᱵᱟᱝ ᱠᱟᱱᱟ᱾ ᱟᱪᱪᱷᱟ, ᱟᱫᱚ ᱚᱱᱟ ᱦᱚᱛᱮᱡ ᱛᱮ ᱱᱚᱰᱮ ᱥᱩᱵᱳᱫᱷ ᱦᱟᱸᱥᱫᱟ ᱜᱚᱢᱠᱮ ᱥᱟᱶᱛᱮ ᱜᱟᱯᱟᱞᱢᱟᱨᱟᱣ ᱦᱩᱭᱱᱟ᱾ ᱟᱯᱮ ᱯᱟᱥᱴᱟ ᱥᱮᱫ ᱠᱷᱚᱱ ᱦᱚᱸ ᱵᱟᱝᱯᱮ ᱡᱳᱜᱟᱡᱳᱜᱽ ᱠᱟᱫᱟ ᱡᱮ ᱱᱚᱜᱼᱚ ᱱᱚᱝᱠᱟᱱᱟᱜ ᱢᱤᱫᱴᱮᱱ ᱟᱸᱫᱳᱲ ᱪᱟᱹᱞᱩ ᱞᱟᱹᱜᱤᱫ, ᱡᱟᱱᱟᱢ ᱟᱲᱟᱝ ᱛᱮ ᱚᱞᱚᱜ ᱯᱟᱲᱦᱟᱜ ᱞᱟᱹᱜᱤᱫ? ᱟᱞᱮ ᱛᱚᱞᱮ ᱯᱟᱸᱡᱟ, ᱟᱞᱮ ᱠᱟᱛᱷᱟ ᱦᱩᱭᱩᱜ ᱠᱟᱱᱟ ᱜᱚᱢᱠᱮ, ᱟᱞᱮ ᱟᱞᱮᱭᱟᱜ ᱡᱟᱭᱜᱟ ᱞᱮ, ᱟᱞᱮ ᱞᱮ ᱟᱸᱫᱳᱲ ᱮᱫᱟ᱾ ᱟᱞᱮ ᱫᱚ ᱢᱤᱰᱤᱭᱟᱢ ᱱᱤᱭᱮ ᱞᱟᱹᱭ ᱠᱟᱫᱟ, ᱢᱤᱰᱤᱭᱟᱢ ᱱᱤᱭᱮ ᱞᱮ ᱟᱸᱫᱳᱲ ᱮᱫᱟ᱾ ᱟᱞᱮ ᱫᱚ ᱞᱟᱹᱭ ᱛᱚ ᱩᱱ ᱫᱚ ᱯᱟᱹᱦᱤᱞ ᱡᱮᱢᱚᱱ ᱥᱩᱠᱩ ᱜᱚᱢᱠᱮ ᱞᱟᱦᱟᱛᱮ ᱛᱟᱦᱮᱸ ᱠᱟᱱᱟ ᱥᱮ ᱥᱮᱠᱨᱮᱴᱟᱨᱤ, ᱩᱱᱤ ᱜᱮᱛᱚ, ᱩᱱᱤ ᱦᱚᱸᱛᱚᱭ ᱞᱟᱹᱭ ᱦᱚᱴᱚ ᱠᱟᱫᱟ, ᱟᱵᱚ ᱫᱚ ᱪᱮᱛᱟᱱ ᱨᱮᱫᱚ ᱵᱟᱵᱚᱱ ᱧᱮᱞᱟ, ᱟᱵᱚ ᱫᱚ ᱞᱟᱛᱟᱨ ᱠᱷᱚᱱ ᱵᱚᱱ ᱪᱮᱛᱟᱱᱚᱜᱼᱟ, ᱪᱮᱛᱟᱱ ᱠᱷᱚᱱ ᱫᱚ ᱵᱟᱵᱚᱱ ᱞᱟᱛᱟᱨᱚᱜᱼᱟ᱾ ᱟᱹᱞᱤᱧᱟᱜ ᱠᱟᱛᱷᱟ, ᱩᱱᱤᱭᱟᱜ ᱠᱟᱛᱷᱟ ᱞᱤᱧ ᱫᱤᱥᱟᱹᱭᱟ, ᱟᱹᱞᱤᱧᱟᱜ ᱡᱟᱦᱟᱸ ᱥᱴᱮᱴ ᱨᱮᱱ ᱦᱮᱰ, ᱩᱱᱠᱩᱣᱟᱜ ᱦᱚᱸ ᱠᱟᱛᱷᱟ ᱪᱤᱱᱛᱟᱹ ᱵᱷᱟᱵᱽᱱᱟ ᱦᱩᱭᱩᱜ ᱛᱟᱹᱞᱤᱧᱟ᱾ ᱟᱹᱞᱤᱧ ᱢᱤᱫᱴᱟᱝ ᱥᱚᱵᱷᱟ ᱜᱚᱢᱠᱮ ᱪᱟᱦᱮ ᱡᱟᱦᱟᱱᱟᱜ ᱠᱟᱹᱢᱤ ᱜᱮ, ᱠᱟᱹᱢᱤ ᱞᱟᱦᱟ ᱨᱮ ᱪᱤᱱᱛᱟᱹ ᱵᱷᱟᱵᱽᱱᱟ ᱦᱩᱭᱩᱜ ᱛᱟᱹᱞᱤᱧᱟ, ᱱᱟ ᱦᱟᱯᱮᱱ ᱫᱤᱱ ᱨᱮ ᱪᱮᱫ ᱦᱩᱭ ᱫᱟᱲᱮᱭᱟᱜᱼᱟ ᱱᱚᱣᱟ ᱡᱤᱱᱤᱥ᱾ ᱟᱞᱮ ᱛᱤᱦᱤᱧ ᱱᱤᱛᱚᱜ ᱮᱭ 18 ᱨᱮ, 2018 ᱨᱮ ᱡᱟᱦᱟᱸ ᱵᱟᱨᱭᱟ ᱥᱟᱱᱛᱟᱲ ᱢᱤᱰᱤᱭᱟᱢ ᱛᱮ ᱱᱚᱣᱟ ᱯᱚᱥᱪᱤᱢ ᱵᱚᱨᱫᱷᱚᱢᱟᱱ ᱨᱮ ᱵᱟᱨᱭᱟ ᱟᱥᱲᱟ ᱠᱷᱩᱞᱟᱹᱣ ᱦᱩᱭ ᱠᱟᱱᱟ, ᱪᱟᱹᱞᱩ ᱟᱠᱟᱫᱟ ᱠᱚ ᱜᱚᱵᱷᱢᱮᱱᱴ, ᱟᱫᱚ ᱵᱟᱝ ᱵᱟᱹᱲᱛᱤᱜ ᱠᱟᱱᱟ᱾ ᱛᱤᱦᱤᱧ ᱟᱵᱟᱨ ᱵᱟᱨᱭᱟ ᱵᱟᱹᱲᱛᱤ ᱞᱟᱹᱜᱤᱫ ᱛᱮ ᱜᱟᱯᱟ ᱞᱮ ᱪᱟᱞᱟᱜᱼᱟ ᱟᱨᱚ ᱵᱤᱰᱤᱳ ᱚᱯᱷᱤᱥ ᱨᱮ ᱧᱟᱯᱟᱢᱚᱜ᱾ ᱦᱮᱸ, ᱮᱠᱷᱟᱱ ᱚᱱᱟ ᱫᱚ, ᱚᱱᱟ ᱵᱤᱰᱤᱳ ᱚᱯᱷᱤᱥ ᱨᱮ ᱞᱮ ᱪᱟᱞᱟᱜᱼᱟ, ᱡᱟ ᱠᱩᱞᱰᱤᱦᱟ ᱨᱮ ᱡᱟᱦᱟᱸ ᱦᱟᱭ ᱥᱠᱩᱞ ᱥᱮᱝᱥᱮᱱ ᱟᱠᱟᱱᱟ ᱥᱟᱱᱛᱟᱲ ᱢᱤᱰᱤᱭᱟᱢ ᱛᱮ, ᱚᱱᱟ ᱨᱮᱱᱟᱜ ᱦᱟᱥᱟ ᱨᱮᱱᱟᱜ ᱫᱚᱞᱤᱞ ᱵᱤᱰᱤᱳ ᱚᱯᱷᱤᱥ ᱨᱮ ᱯᱷᱚᱨᱣᱟᱨᱰ ᱟᱠᱟᱫᱟ ᱮᱥᱟᱭ ᱢᱮᱰᱟᱢ᱾ ᱩᱱᱤ ᱮᱥᱟᱭ ᱢᱮᱰᱟᱢ ᱴᱷᱮᱱ ᱯᱟᱨᱢᱤᱥᱚᱱ ᱦᱟᱛᱟᱣ ᱠᱟᱛᱮ ᱜᱟᱯᱟ ᱟᱞᱮ ᱵᱤᱰᱤᱳ ᱢᱮᱰᱟᱢ ᱴᱷᱮᱱ ᱞᱮ ᱪᱟᱞᱟᱜᱼᱟ᱾ ᱡᱮ ᱵᱤᱰᱤᱳ ᱢᱮᱰᱟᱢ ᱚᱱᱟ ᱡᱮᱞᱟ ᱨᱮ, ᱢᱟᱱᱮ ᱡᱮᱞᱟ ᱦᱟᱭ ᱥᱠᱩᱞ ᱰᱤᱟᱭ ᱥᱮ ᱡᱮᱞᱟ ᱡᱟᱦᱟᱸ ᱨᱮ ᱮᱰᱩᱠᱮᱥᱚᱱ ᱰᱤᱯᱟᱨᱴᱢᱮᱱᱴ, ᱟᱡ ᱚᱸᱰᱮ ᱯᱷᱚᱨᱣᱟᱨᱰ ᱟᱠᱟᱫᱟ ᱥᱮ ᱵᱟᱝ, ᱚᱱᱟ ᱠᱟᱛᱷᱟ ᱟᱸᱡᱚᱢ ᱞᱟᱹᱜᱤᱫ ᱞᱮ ᱪᱟᱞᱟᱜ ᱠᱟᱱᱟ᱾ ᱦᱮᱸ, ᱟᱞᱮ ᱫᱚ ᱟᱞᱮ ᱡᱟᱭᱜᱟ ᱨᱮ ᱠᱟᱹᱢᱤ ᱜᱮ ᱢᱮᱱᱟᱜ ᱞᱮᱭᱟ᱾ ᱟᱨ ᱠᱚ ᱱᱟᱦᱟᱜ ᱜᱟᱶᱛᱟ ᱢᱟ ᱩᱱᱠᱩ ᱦᱚᱸ ᱠᱟᱹᱢᱤ ᱨᱮᱜᱮ ᱢᱮᱱᱟᱜ ᱠᱚᱣᱟ, ᱵᱟᱝ ᱫᱚ ᱵᱟᱝ᱾ ᱛᱚ ᱟᱹᱞᱤᱧᱟᱜ ᱢᱤᱫᱴᱟᱝ ᱠᱟᱛᱷᱟ ᱤᱭᱟᱹ ᱫᱚ ᱨᱮᱸᱜᱮᱡ ᱫᱚ ᱱᱚᱣᱟ ᱡᱤᱱᱤᱥ, ᱟᱠᱚ ᱪᱮᱫᱟᱜ, ᱪᱮᱫ ᱚᱥᱩᱵᱤᱫᱷᱟ, ᱪᱮᱫ ᱢᱤᱫᱴᱟᱝ ᱪᱤᱴᱷᱤ ᱮᱢᱛᱮ ᱪᱮᱫ ᱚᱥᱩᱵᱤᱫᱷᱟ ᱛᱟᱦᱮᱸ ᱠᱟᱱ ᱛᱟᱠᱚᱣᱟ? ᱚᱱᱟ ᱦᱚᱸ ᱢᱟ ᱠᱟᱛᱷᱟ ᱠᱟᱱ ᱜᱮ, ᱢᱮᱱᱠᱷᱟᱱ ᱱᱚᱜᱼᱚᱭ ᱡᱮ ᱥᱮ ᱟᱠᱚ ᱠᱚ ᱠᱟᱹᱴᱤᱡᱚᱜᱼᱟ, ᱥᱮ ᱟᱠᱚ ᱠᱚ ᱠᱟᱹᱴᱤᱡ ᱜᱚᱫᱚᱜᱼᱟ, ᱥᱮ ᱟᱞᱮ ᱞᱮ ᱠᱟᱹᱴᱤᱡᱚᱜᱼᱟ? ᱮᱠᱟᱞ ᱜᱮ᱾ ᱟᱫᱚ ᱱᱚᱣᱟ ᱡᱮᱞᱟ ᱨᱮᱱᱟᱜ ᱡᱟᱦᱟᱸ ᱟᱸᱫᱳᱲ ᱦᱩᱭᱩᱜ ᱠᱟᱱᱟ, ᱱᱚᱣᱟ ᱨᱮ ᱟᱠᱚᱣᱟᱜ ᱢᱮᱱ ᱫᱚ ᱡᱚᱛᱚ ᱫᱩ ᱫᱮᱞᱟ ᱦᱩᱭ ᱠᱟᱱᱟ, ᱢᱮᱱᱠᱷᱟᱱ ᱟᱹᱞᱤᱧ ᱫᱚᱞᱤᱧ ᱢᱮᱛᱟᱜ ᱠᱚᱣᱟ, ᱦᱮᱸ᱾ ᱜᱚᱲᱚ ᱫᱚ ᱚᱱᱠᱟ ᱵᱟᱝ ᱧᱟᱢᱚᱜ ᱠᱟᱱᱟ᱾ ᱟᱹᱞᱤᱧ ᱡᱮ ᱦᱤᱞᱳᱜ 28 ᱛᱟᱹᱨᱤᱠᱷ ᱨᱮ ᱡᱟᱦᱟᱸ ᱡᱚᱢᱮᱞᱟ ᱦᱩᱭᱩᱜᱼᱟ, ᱚᱱᱟ ᱞᱟᱦᱟ ᱨᱮᱜᱮ ᱞᱤᱧ ᱯᱷᱳᱱ ᱟᱠᱟᱫᱟ, ᱯᱟᱨᱥᱟᱞ ᱵᱟᱹᱵᱩ ᱞᱤᱧ ᱯᱷᱳᱱ ᱠᱟᱣᱫᱮᱭᱟ, ᱟᱨ ᱱᱚᱰᱮ ᱫᱤᱥᱚᱢ ᱟᱹᱫᱤᱵᱟᱹᱥᱤ ᱜᱟᱶᱛᱟ ᱨᱮᱱ ᱧᱩᱢ ᱩᱨᱩᱢ ᱜᱚᱢᱠᱮ ᱥᱳᱞᱳᱢᱚᱱ ᱢᱟᱱᱰᱤ ᱵᱟᱹᱵᱩ ᱞᱤᱧ ᱯᱷᱳᱱ ᱠᱟᱣᱫᱮᱭᱟ ᱡᱮ ᱮᱥᱮᱠᱟ ᱫᱚ ᱵᱟᱠᱚ ᱞᱟᱦᱟᱜᱼᱟ, ᱵᱟᱠᱚ ᱞᱟᱦᱟᱜᱼᱟ᱾ ᱪᱮᱫᱟᱜ ᱵᱟᱠᱚ ᱞᱟᱦᱟᱜᱼᱟ? ᱮᱥᱮᱠᱟ ᱪᱤᱴᱷᱤ ᱵᱟᱠᱚ ᱧᱟᱢ ᱟᱠᱟᱫᱟ᱾ ᱯᱟᱨᱥᱟᱞ ᱵᱟᱹᱵᱩ ᱞᱤᱧ ᱞᱟᱹᱭ ᱠᱟᱫᱟ, ᱡᱩᱫᱤ ᱟᱯᱮ ᱪᱤᱴᱷᱤ ᱯᱮ ᱥᱴᱮᱴ ᱨᱮᱯᱮ ᱵᱷᱮᱡᱟᱭᱟ, ᱟᱞᱮ ᱥᱩᱫᱷᱩ ᱱᱚᱰᱮ ᱠᱷᱚᱱ ᱯᱷᱮᱰ ᱠᱷᱚᱱ ᱪᱚᱴ ᱦᱟᱹᱵᱤᱡ ᱞᱮ ᱧᱮᱞᱟ, ᱥᱩᱫᱷᱩ ᱵᱮᱝᱜᱚᱞ ᱨᱮᱫᱚ ᱵᱟᱝ, ᱯᱨᱚᱭᱳᱡᱚᱱ ᱦᱩᱭᱩᱜ ᱠᱷᱟᱱ ᱟᱞᱮ ᱫᱤᱞᱞᱤ ᱯᱚᱨᱡᱚᱱᱛᱚ ᱞᱮ ᱧᱮᱞᱟ᱾ ᱚᱱᱟ ᱠᱟᱛᱷᱟ ᱜᱟᱞᱢᱟᱨᱟᱣ ᱦᱩᱭ ᱠᱟᱱᱟ᱾ ᱚᱱᱟ ᱯᱚᱨᱮ ᱫᱚ ᱮᱠᱷᱚᱱ ᱯᱚᱨᱡᱚᱱᱛᱚ ᱠᱳᱱᱳ ᱨᱮᱥᱯᱚᱱᱥ ᱵᱟᱹᱱᱩᱜ ᱛᱟᱠᱚᱣᱟ᱾ ᱛᱟᱦᱚᱞᱮ ᱪᱤᱠᱟᱹ ᱛᱮᱞᱮ ᱞᱟᱦᱟᱜᱼᱟ? ᱟᱨ ᱤᱧ ᱪᱤᱠᱟᱹᱛᱮ ᱟᱹᱞᱤᱧ ᱞᱤᱧ ᱢᱮᱛᱟ ᱠᱚᱣᱟ ᱡᱮ ᱪᱟᱞᱟᱜ ᱢᱮᱱᱛᱮ? ᱟᱹᱞᱤᱧ ᱢᱮᱱ ᱠᱟᱜ ᱠᱚᱣᱟ, ᱟᱯᱮ ᱵᱮᱠᱛᱤᱜᱚᱛᱚ ᱵᱮᱯᱟᱨ ᱪᱟᱞᱟᱜ ᱟᱯᱮ ᱴᱷᱤᱠ ᱜᱮᱭᱟ, ᱢᱮᱱᱠᱷᱟᱱ ᱟᱵᱚᱣᱟᱜ ᱮᱥᱮᱠᱟ ᱨᱮᱱᱟᱜ ᱵᱮᱱᱟᱨ ᱫᱚ ᱟᱞᱚᱯᱮ ᱵᱮᱵᱚᱦᱟᱨᱟ᱾ ᱟᱹᱰᱤ ᱟᱹᱰᱤ ᱥᱟᱨᱦᱟᱣ ᱜᱚᱢᱠᱮ᱾ ᱢᱟ ᱮᱱᱠᱷᱟᱱ ᱱᱤᱛ ᱞᱮᱠᱟ ᱫᱚ᱾ ᱦᱮᱸ, ᱡᱚᱦᱟᱨ ᱜᱮ᱾ ᱫᱟ ᱦᱩᱞ ᱱᱤᱭᱩᱡᱽ ᱠᱷᱚᱱᱟᱜ ᱤᱧ ᱞᱟᱹᱭᱮᱜᱼᱟ᱾ ᱟᱪᱪᱷᱟ, ᱦᱩᱞ ᱱᱤᱭᱩᱡᱽ, ᱦᱮᱸ, ᱢᱟ ᱞᱟᱹᱭ ᱵᱮᱱ᱾ ᱦᱮᱸ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱢᱮᱱᱫᱟᱹᱧ ᱨᱟᱱᱤᱜᱚᱸᱡᱽ ᱴᱤᱰᱤᱵᱤ ᱠᱚᱞᱮᱡᱽ ᱨᱮ ᱥᱟᱱᱛᱟᱲᱤ ᱛᱮ ᱚᱞᱚᱜ ᱯᱟᱲᱦᱟᱜ ᱦᱩᱭᱩᱜ ᱢᱟ, ᱚᱱᱟ ᱦᱚᱛᱮᱡ ᱛᱮ 3-4 ᱫᱤᱱ ᱫᱷᱩᱨᱭᱟᱹ ᱚᱸᱰᱮ ᱨᱮᱸᱜᱮᱡ ᱛᱮᱛᱟᱝ ᱥᱮ ᱦᱟᱝᱜᱟᱨ ᱥᱴᱨᱟᱭᱤᱠ ᱠᱚ ᱢᱮᱱᱟᱜ ᱠᱚᱣᱟ, ᱚᱱᱟᱨᱮ ᱟᱯᱮᱭᱟᱜ ᱜᱚᱲᱚ ᱥᱚᱯᱚᱦᱚᱫ ᱵᱟᱝ ᱧᱮᱞᱚᱜ ᱠᱟᱱᱟ, ᱪᱮᱫ ᱮᱢ ᱢᱮᱱᱟ? ᱫᱮᱠ, ᱥᱮᱸᱜᱮᱞ ᱨᱮᱱᱟᱜ ᱡᱟᱦᱟᱸ ᱛᱤᱱᱟᱹᱜ ᱜᱟᱱ ᱠᱟᱹᱢᱤᱭᱟᱹ ᱠᱚ ᱢᱮᱱᱟᱜ ᱠᱚᱣᱟ, ᱟᱨ ᱡᱟᱦᱟᱸ ᱞᱮ ᱠᱟᱹᱢᱤᱭᱟ ᱟᱞᱮ, ᱟᱞᱮ ᱫᱚ ᱥᱤᱨᱤᱯ ᱢᱤᱫᱴᱮᱡ ᱥᱴᱮᱴ ᱫᱚ ᱵᱟᱞᱮ ᱠᱟᱹᱢᱤᱭᱟ, ᱳᱭᱮᱥᱴ ᱵᱮᱝᱜᱚᱞ ᱥᱴᱮᱴ ᱫᱚ, ᱚᱞ ᱳᱵᱷᱟᱨ ᱤᱱᱰᱤᱭᱟ ᱨᱮ ᱢᱚᱴᱟᱢᱩᱴᱤ ᱥᱟᱛᱴᱤ ᱥᱴᱮᱴ ᱨᱮ ᱠᱟᱹᱢᱤ ᱪᱟᱹᱞᱩᱜ ᱠᱟᱱᱟ᱾ ᱟᱫᱚ ᱥᱟᱛᱴᱤ ᱥᱴᱮᱴ ᱨᱮ ᱠᱟᱹᱢᱤ ᱪᱟᱹᱞᱩᱜ ᱠᱟᱱᱟ, ᱡᱟᱦᱟᱸ ᱞᱮᱠᱟ ᱟᱞᱮ ᱫᱚ ᱡᱟᱦᱟᱸ ᱞᱮ ᱱᱤᱭᱟᱹ ᱱᱤᱭᱟᱹᱛᱮ ᱟᱞᱮ ᱵᱟᱲᱟᱭ ᱠᱟᱜ ᱦᱚᱪᱚ ᱟᱠᱟᱫ ᱞᱮᱭᱟ ᱠᱚ, ᱵᱟᱲᱟᱭ ᱦᱚᱸᱞᱮ ᱵᱟᱲᱟᱭᱟ, ᱟᱨ ᱞᱟᱹᱭ ᱦᱚᱸᱠᱚ ᱞᱟᱹᱭ ᱞᱮᱜᱼᱟ᱾ ᱛᱚ ᱟᱞᱮ ᱫᱚ ᱡᱟᱦᱟᱱᱟᱜ ᱨᱮᱜᱮ ᱞᱮ ᱜᱚᱲᱚᱜᱼᱟ, ᱟᱫᱚ ᱟᱞᱮ ᱫᱚ ᱥᱮᱱᱴᱨᱟᱞ ᱞᱮ ᱵᱟᱲᱟᱭ ᱦᱚᱪᱚ ᱠᱚᱣᱟ, ᱥᱴᱮᱴ ᱞᱮ ᱵᱟᱲᱟᱭ ᱦᱚᱪᱚ ᱠᱚᱣᱟ᱾ ᱟᱫᱚ ᱩᱱᱠᱩ ᱠᱚ ᱵᱟᱲᱟᱭ ᱠᱟᱛᱮ ᱧᱮᱞ ᱮᱱᱟ ᱡᱮ ᱱᱩᱠᱩ ᱡᱟᱦᱟᱸ ᱥᱚᱝᱜᱚᱴᱷᱚᱱ ᱠᱟᱱᱟ ᱠᱚ, ᱡᱟᱦᱟᱸᱭ ᱠᱚ ᱛᱮᱦᱮᱧ ᱠᱚ ᱱᱚᱣᱟ ᱱᱤᱭᱮ ᱛᱮᱠᱚ ᱚᱸᱰᱮ ᱠᱚ ᱚᱱᱥᱚᱱ ᱠᱚ ᱫᱩᱲᱩᱵ ᱠᱟᱱᱟ, ᱟᱫᱚ ᱟᱞᱮ ᱫᱚᱞᱮ ᱢᱮᱱᱟ, ᱦᱮᱸ ᱢᱟ, ᱟᱵᱚ ᱥᱟᱱᱛᱟᱲ ᱞᱟᱹᱜᱤᱫ ᱠᱚ ᱠᱟᱹᱢᱤᱭᱮᱫᱟ, ᱟᱹᱰᱤ ᱵᱷᱟᱹᱜᱤ ᱠᱟᱛᱷᱟ᱾ ᱥᱟᱱᱛᱟᱲᱟᱜ ᱠᱟᱹᱢᱤ ᱡᱩᱫᱤ ᱦᱩᱭᱩᱜᱼᱟ, ᱛᱚ ᱥᱟᱱᱟᱢ ᱠᱚᱣᱟᱜ ᱜᱮ ᱵᱷᱟᱹᱜᱤ ᱦᱩᱭᱩᱜᱼᱟ, ᱥᱟᱱᱟᱢ ᱥᱟᱱᱛᱟᱲ ᱵᱚᱭᱦᱟ ᱠᱚᱣᱟᱜ ᱜᱮ ᱵᱷᱟᱹᱞᱤ ᱦᱩᱭᱩᱜᱼᱟ᱾ ᱟᱨ ᱥᱮ ᱚᱞᱚᱜ ᱠᱚ ᱞᱟᱹᱜᱤᱫ ᱛᱮᱫᱚ ᱟᱨᱦᱚᱸ ᱵᱮᱥ ᱦᱩᱭᱩᱜᱼᱟ᱾ ᱟᱫᱚ ᱱᱚᱣᱟ ᱞᱟᱹᱭᱛᱮ ᱟᱞᱮ ᱫᱚᱞᱮ ᱢᱚᱱᱮᱭᱟ, ᱩᱱᱠᱩᱣᱟᱜ ᱥᱚᱝᱜᱚᱴᱷᱚᱱ ᱨᱮ ᱡᱩᱫᱤ ᱱᱚᱣᱟ ᱜᱚᱲᱚ ᱠᱟᱛᱮ ᱠᱚ ᱠᱟᱹᱢᱤ ᱫᱟᱲᱮᱭᱟᱜ ᱠᱟᱱᱟ, ᱟᱞᱮ ᱵᱟᱞᱮ ᱵᱟᱲᱟᱭᱟ ᱩᱱᱠᱩᱣᱟᱜ ᱚᱱᱟ ᱡᱩᱠᱛᱤ ᱫᱟᱲᱮ ᱪᱮᱫ ᱦᱤᱥᱟᱹᱵ ᱛᱮᱠᱚ ᱛᱮᱦᱮᱧ ᱠᱚ ᱚᱱᱥᱚᱱ ᱫᱟ, ᱪᱮᱫ ᱱᱚᱣᱟ ᱞᱟᱦᱟᱨᱮ ᱪᱮᱫ ᱯᱨᱚᱥᱤᱡᱟᱨ ᱠᱟᱱᱟ, ᱪᱮᱫ ᱞᱮᱠᱟ ᱥᱤᱥᱴᱮᱢ ᱠᱟᱛᱮ ᱠᱚ ᱠᱚᱨᱟᱣ ᱮᱫᱟ᱾ ᱟᱨ ᱛᱟᱞᱟᱨᱮ ᱪᱟᱞᱟᱣ ᱠᱟᱛᱮ ᱟᱞᱮᱭᱟᱜ ᱥᱚᱝᱜᱚᱴᱷᱚᱱ ᱟᱞᱮᱭᱟᱜ ᱞᱮᱠᱟᱞᱮ ᱨᱚᱲᱟ, ᱚᱱᱟ ᱫᱚ ᱵᱟᱭ ᱜᱟᱱᱚᱜᱼᱟ᱾ ᱟᱫᱚ ᱵᱟᱲᱟᱭ ᱧᱟᱢ ᱦᱩᱭᱩᱜᱼᱟ ᱢᱚᱡᱽ ᱛᱮ, ᱛᱟᱨᱯᱚᱨᱮ ᱜᱮ ᱜᱚᱲᱚ ᱫᱚ ᱜᱟᱱᱚᱜᱼᱟ᱾ ᱟᱨ ᱟᱞᱮ ᱡᱟᱦᱟᱱᱟᱜ ᱜᱮᱞᱮ ᱠᱟᱹᱢᱤᱭᱟ, ᱵᱤᱱᱟᱹ ᱵᱟᱲᱟᱭ ᱦᱚᱪᱚ ᱠᱟᱛᱮ ᱫᱚ ᱵᱟᱞᱮ ᱠᱟᱹᱢᱤᱭᱟ᱾ ᱥᱟᱱᱟᱢᱟᱜ ᱠᱟᱹᱢᱤ ᱜᱮ ᱚᱞ ᱛᱚᱞ ᱢᱟᱫᱽᱫᱷᱚᱢ ᱛᱮ ᱥᱮ ᱥᱤᱥᱴᱮᱢ ᱠᱟᱱᱟ ᱡᱟᱦᱟᱸ, ᱚᱱᱟ ᱥᱤᱥᱴᱮᱢ ᱛᱮᱜᱮ ᱞᱮ ᱠᱟᱹᱢᱤ ᱛᱟᱦᱮᱱᱟ᱾ ᱟᱫᱚ ᱚᱱᱟ ᱞᱟᱹᱭᱛᱤᱧ ᱢᱚᱱᱮᱭᱟ, ᱟᱞᱮ ᱵᱟᱞᱮ ᱜᱚᱲᱚᱜ ᱠᱟᱱᱟ, ᱚᱱᱟ ᱫᱚ ᱵᱟᱝ ᱠᱟᱱᱟ᱾ ᱥᱟᱱᱛᱟᱲ ᱠᱟᱱᱟ ᱠᱚ, ᱪᱮᱫᱟᱜ ᱵᱟᱞᱮ ᱜᱚᱲᱚᱜᱼᱟ? ᱜᱚᱲᱚᱜ ᱟᱞᱮ, ᱠᱤᱱᱛᱩ ᱟᱞᱮ ᱡᱚᱛᱠᱷᱚᱱ ᱯᱚᱨᱡᱚᱱᱛᱚ ᱟᱞᱮ ᱞᱮᱠᱟ ᱵᱟᱞᱮ ᱵᱩᱡᱽ ᱧᱟᱢᱟ, ᱴᱷᱤᱠ ᱵᱷᱟᱜᱮ ᱵᱟᱞᱮ ᱵᱟᱲᱟᱭ ᱧᱟᱢᱟ, ᱛᱟᱦᱞᱮ ᱵᱤᱱᱟᱹ ᱵᱟᱲᱟᱭ ᱛᱮ ᱜᱚᱲᱚ ᱦᱚᱸ ᱵᱟᱭ ᱴᱷᱤᱠᱟᱭ᱾ ᱟᱞᱮ ᱥᱟᱶᱛᱮ ᱡᱩᱫᱤ ᱠᱚ ᱫᱩᱲᱩᱵ ᱯᱟᱱᱛᱮ ᱠᱚᱜᱼᱟ, ᱱᱚᱣᱟ ᱱᱤᱭᱮ ᱛᱮᱠᱚ ᱜᱟᱞᱢᱟᱨᱟᱣ ᱠᱮᱭᱟ ᱡᱮ ᱟᱞᱮ ᱱᱚᱣᱟ ᱱᱤᱭᱮ ᱛᱮᱞᱮ ᱚᱵᱚᱨᱳᱫᱷ ᱫᱟ, ᱱᱚᱣᱟ ᱱᱤᱭᱮ ᱛᱮᱞᱮ ᱰᱮᱯᱩᱴᱮᱥᱚᱱ ᱫᱟ, ᱥᱮ ᱪᱮᱫ ᱥᱤᱥᱴᱮᱢ ᱠᱟᱱᱟ, ᱛᱟᱦᱞᱮ ᱠᱚ ᱡᱩᱫᱤ ᱠᱚ ᱵᱟᱲᱟᱭ ᱦᱚᱪᱚ ᱠᱮᱭᱟ, ᱟᱞᱮ ᱥᱟᱶ ᱫᱩᱲᱩᱵ ᱯᱟᱱᱛᱮ ᱠᱟᱛᱮ ᱠᱚ ᱜᱟᱞᱢᱟᱨᱟᱣ ᱠᱮᱭᱟ, ᱛᱟᱦᱞᱮ ᱱᱤᱥᱪᱚᱭ ᱛᱮᱦᱮᱧ ᱞᱮ ᱜᱚᱲᱚ ᱠᱚᱜᱼᱟ᱾ ᱟᱫᱚ ᱛᱮᱦᱮᱧ ᱡᱚᱛᱚ ᱠᱚ ᱥᱟᱢᱟᱝ ᱴᱷᱤᱠ ᱟᱠᱟᱱᱟ ᱟᱨ ᱛᱮᱦᱮᱧ ᱟᱞᱮ ᱠᱚ ᱢᱮᱛᱟ ᱞᱮ ᱠᱟᱱᱟ, "ᱢᱟ ᱜᱚᱲᱚ ᱯᱮ᱾" ᱟᱞᱮ ᱵᱷᱟᱹᱞᱤ ᱵᱟᱹᱲᱤᱡ ᱫᱚ ᱵᱩᱡᱷᱟᱹᱣ ᱞᱟᱜᱟᱣ ᱞᱮᱭᱟ ᱥᱮ ᱵᱟᱝ? ᱡᱮ ᱠᱳᱱᱳ ᱡᱟᱭᱜᱟ ᱨᱮ ᱪᱟᱞᱟᱣ ᱠᱟᱛᱮ ᱴᱟᱴᱠᱟ ᱡᱟᱦᱟᱸᱭᱟᱜ ᱥᱚᱝᱜᱚᱴᱷᱚᱱ ᱨᱮ ᱵᱚᱞᱚ ᱠᱟᱛᱮ ᱟᱯᱱᱟᱨᱟᱜ ᱠᱟᱛᱷᱟ ᱫᱚᱦᱚ ᱞᱮᱠᱷᱟᱱ, ᱱᱚᱝᱠᱟ ᱞᱮᱠᱷᱟᱱ ᱵᱷᱟᱹᱞᱤᱜᱼᱟ, ᱛᱚᱠᱷᱚᱱ ᱦᱩᱭ ᱫᱟᱲᱮᱭᱟᱜᱼᱟ ᱟᱞᱮ ᱦᱚᱭᱛᱳ ᱚᱸᱰᱮ ᱚᱱᱠᱟᱱᱟᱜ ᱠᱟᱛᱷᱟ ᱞᱮ ᱞᱟᱹᱭ ᱠᱮᱫ ᱡᱟᱦᱟᱸ ᱫᱚ ᱩᱱᱠᱩ ᱚᱥᱩᱵᱤᱫᱷᱟᱜ ᱠᱚ᱾ ᱟᱫᱚ ᱚᱱᱟ ᱦᱚᱛᱮᱡ ᱛᱮᱧ ᱢᱮᱱᱟ, ᱥᱟᱱᱛᱟᱲ ᱠᱟᱱᱟ ᱠᱚ, ᱚᱠᱚᱭᱟᱜ ᱜᱮ ᱚᱥᱩᱵᱤᱫᱷᱟ ᱵᱟᱝ ᱦᱩᱭᱩᱜ ᱢᱟ, ᱡᱟᱱᱟᱢ ᱦᱚᱲ᱾ ᱟᱫᱚ ᱱᱚᱜᱼᱚᱭ ᱡᱟᱦᱟᱸ ᱥᱤᱠᱷᱱᱟᱹᱛ ᱞᱟᱹᱭ ᱛᱮᱠᱚ ᱞᱟᱲᱟᱜ ᱠᱟᱱᱟ, ᱱᱚᱣᱟ ᱟᱢ ᱚᱠᱟ ᱞᱮᱠᱟᱢ ᱧᱮᱞ ᱮᱫᱟ? ᱱᱚᱣᱟ ᱠᱚ ᱵᱷᱟᱹᱞᱤ ᱮᱫᱟ ᱥᱮᱠᱚ ᱵᱟᱹᱲᱤᱡ ᱮᱫᱟ? ᱫᱮᱠ, ᱯᱨᱚᱛᱷᱚᱢ ᱫᱚᱧ ᱢᱮᱱᱟ, ᱥᱤᱠᱷᱱᱟᱹᱛ ᱞᱟᱹᱭᱛᱮ ᱡᱟᱦᱟᱸ ᱡᱩᱫᱤ ᱠᱚ ᱠᱚᱨᱟᱣ ᱮᱫᱟ, ᱥᱤᱠᱷᱱᱟᱹᱛ ᱞᱟᱹᱭ ᱛᱮᱫᱚ ᱟᱹᱰᱤ ᱵᱷᱟᱹᱞᱤ ᱜᱮ, ᱠᱤᱱᱛᱩ ᱯᱨᱚᱥᱤᱡᱟᱨ ᱡᱟᱦᱟᱸ ᱠᱟᱱᱟ, ᱤᱧ ᱚᱱᱟ ᱵᱟᱹᱧ ᱵᱩᱡᱷᱟᱹᱣ ᱞᱮᱠᱷᱟᱡ ᱫᱚ ᱪᱤᱠᱟ ᱠᱟᱛᱮᱧ ᱛᱟᱯᱟᱢᱟ? ᱛᱮᱦᱮᱧ ᱟᱵᱚ ᱱᱚᱣᱟ ᱠᱚᱞᱮᱡᱽ ᱨᱮᱫᱚ ᱵᱟᱝ, ᱟᱞᱮ ᱦᱚᱸ ᱱᱚᱣᱟ ᱱᱤᱭᱮᱛᱮ ᱞᱟᱦᱟ ᱢᱤᱫ ᱪᱷᱚᱴ ᱫᱩᱲᱩᱵ ᱦᱩᱭ ᱞᱮᱱᱟ᱾ ᱟᱞᱮ ᱰᱟᱭᱨᱮᱠᱴ ᱱᱚᱰᱮ ᱠᱷᱚᱱ ᱠᱚ ᱚᱯᱷᱟᱨ ᱮᱢ ᱠᱟᱜ ᱞᱮᱭᱟ ᱠᱚ, ᱡᱟᱦᱟᱸᱭ ᱫᱚ ᱳᱭᱮᱥᱴ ᱵᱮᱝᱜᱚᱞ ᱡᱟᱦᱟᱸ ᱵᱳᱨᱰ ᱠᱟᱱᱟ, ᱳᱭᱮᱥᱴ ᱵᱮᱝᱜᱚᱞ ᱵᱳᱨᱰ ᱨᱮᱱ ᱡᱟᱦᱟᱸ ᱛᱤᱱᱟᱹᱜ ᱜᱟᱱ ᱠᱟᱹᱢᱤᱭᱟᱹ ᱠᱚ, ᱡᱮ ᱳᱭᱮᱥᱴ ᱵᱮᱝᱜᱚᱞ ᱵᱳᱨᱰ ᱡᱟᱦᱟᱸ ᱥᱮᱱᱴᱨᱟᱞ ᱪᱟᱹᱞᱩᱜᱼᱟ, ᱩᱱᱠᱩ ᱨᱮᱱ ᱱᱚᱰᱮ ᱡᱟᱦᱟᱸᱭ ᱦᱮᱱᱟᱜ ᱠᱚᱣᱟ, ᱠᱟᱣᱩᱱᱥᱤᱞ ᱠᱚ ᱦᱮᱱᱟᱜ ᱠᱚᱣᱟ, ᱩᱱᱠᱩ ᱠᱚ ᱥᱟᱶᱛᱮ ᱫᱩᱲᱩᱵ ᱦᱩᱭ ᱞᱮᱱᱟ᱾ ᱱᱩᱠᱩ ᱠᱚ ᱥᱟᱶᱛᱮ ᱟᱞᱮ ᱡᱟᱦᱟᱸ ᱞᱮᱠᱟ ᱜᱟᱞᱢᱟᱨᱟᱣ, ᱩᱱᱠᱩ ᱠᱚ ᱢᱮᱱ ᱠᱟᱫᱟ, ᱡᱩᱫᱤ ᱟᱯᱮ ᱨᱮᱱ ᱥᱴᱩᱰᱮᱱᱴ ᱦᱮᱱᱟᱜ ᱠᱚᱣᱟ, ᱛᱟᱦᱚᱞᱮ ᱡᱟᱦᱟᱸᱴᱟᱜ ᱠᱚᱞᱮᱡᱽ ᱜᱮᱯᱮ ᱢᱮᱱᱟ, ᱚᱱᱟ ᱠᱚᱞᱮᱡᱽ ᱨᱮᱜᱮ ᱮᱰᱢᱤᱥᱚᱱ ᱦᱩᱭᱩᱜᱼᱟ᱾ ᱛᱚ ᱱᱚᱣᱟ ᱞᱟᱹᱭᱛᱮ ᱩᱱᱠᱩ ᱥᱟᱶᱛᱮ ᱟᱞᱮ ᱞᱮ ᱯᱨᱚᱥᱮᱥ ᱞᱮᱫᱟ, ᱱᱩᱠᱩ ᱞᱟᱹᱭ ᱦᱩᱭ ᱞᱮᱱᱟ ᱱᱚᱣᱟ ᱠᱚ ᱱᱤᱭᱮᱛᱮ, ᱡᱮ ᱡᱩᱫᱤ ᱟᱵᱚᱨᱮᱱ ᱢᱮᱱᱟᱜ ᱠᱚᱣᱟ ᱜᱤᱫᱽᱨᱟᱹ, ᱟᱹᱜᱩ ᱠᱚᱯᱮ, ᱤᱧ ᱜᱟᱞᱢᱟᱨᱟᱣ, ᱱᱩᱠᱩ ᱥᱟᱶᱛᱮ ᱤᱧ ᱜᱟᱞᱢᱟᱨᱟᱣ ᱦᱩᱭ ᱠᱟᱱᱟ᱾ ᱟᱫᱚ ᱱᱚᱣᱟ ᱨᱮ ᱠᱟᱛᱷᱟ ᱫᱚ ᱨᱟᱠᱟᱵ ᱠᱟᱱᱟ ᱡᱮ ᱟᱯᱮ ᱠᱚ ᱦᱚᱦᱚᱣᱟᱫ ᱯᱮ ᱛᱟᱦᱮᱸᱫ, ᱚᱱᱟ ᱜᱟᱯᱟᱞᱢᱟᱨᱟᱣ ᱨᱮ ᱵᱟᱝ ᱯᱮ ᱥᱮᱴᱮᱨ ᱟᱠᱟᱱ ᱛᱟᱦᱮᱸᱫ ᱡᱮ ᱟᱵᱚ ᱱᱚᱣᱟ ᱨᱮ ᱟᱱᱫᱳᱞᱚᱱ ᱟᱵᱚᱱ, ᱟᱸᱫᱳᱲ ᱟᱵᱚᱱ᱾ ᱟᱢ ᱦᱚᱸᱢ ᱢᱮᱱ ᱠᱮᱫ ᱜᱮᱭᱟ ᱡᱮ ᱦᱚᱦᱚᱣᱟᱫ ᱞᱮ ᱛᱟᱦᱮᱸᱫ ᱠᱚ᱾ ᱟᱫᱚ ᱚᱠᱟ ᱞᱮᱠᱟ ᱵᱷᱟᱵᱛᱮ ᱟᱯᱮ ᱦᱚᱦᱚ ᱠᱚ ᱯᱮ ᱠᱷᱟᱱ ᱚᱱᱟ ᱨᱮᱯᱮ ᱥᱮᱴᱮᱨᱚᱜᱼᱟ? ᱵᱟ, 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 ᱠᱟᱨᱚᱱ ᱦᱩᱭᱱᱟ, ᱡᱮ ᱦᱤᱞᱳᱜ ᱠᱚ ᱦᱚᱦᱚᱣᱟᱫ ᱞᱮ ᱛᱟᱦᱮᱸᱱᱟ ᱥᱮ, ᱮᱱᱦᱤᱞᱳᱜ ᱟᱵᱚᱨᱮᱱ ᱜᱮ ᱥᱟᱱᱛᱟᱲ ᱠᱚᱲᱟ ᱱᱚᱰᱮ ᱠᱚ ᱮᱠᱥᱤᱰᱮᱱᱴ ᱞᱮᱱᱟ, ᱟᱥᱟᱱᱥᱳᱞ ᱨᱮ᱾ ᱟᱪᱪᱷᱟ᱾ ᱟᱫᱚ ᱚᱱᱟ ᱫᱤᱱ ᱜᱮᱠᱚ ᱦᱚᱦᱚ ᱠᱟᱫᱟ, ᱟᱨ ᱧᱤᱫᱟᱹ ᱦᱩᱭ ᱞᱮᱱᱟ, ᱟᱨ ᱥᱮᱛᱟᱜ ᱨᱮ ᱟᱞᱮ ᱥᱚᱵ ᱚᱸᱰᱮ ᱞᱮ ᱛᱟᱦᱮᱸ ᱠᱟᱱᱟ᱾ ᱞᱟᱥᱴ ᱴᱟᱭᱤᱢ ᱱᱚᱰᱮ ᱡᱚᱠᱷᱚᱱ IB phone ᱦᱩᱭᱱᱟ, DM phone ᱦᱩᱭᱱᱟ, ᱱᱩᱠᱩ ᱠᱚ ᱢᱮᱱᱫᱟ ᱦᱮᱡ ᱞᱮᱱ ᱯᱮ᱾ ᱡᱟᱨ ᱡᱚᱱᱱᱚ ᱟᱞᱮ ᱮᱱᱦᱤᱞᱳᱜ ᱢᱮᱱ ᱟᱞᱮ ᱡᱟᱦᱟᱸᱭ ᱵᱮᱥᱤ ᱪᱟᱞᱟᱜ ᱨᱮᱱᱟᱜ ᱫᱚᱨᱠᱟᱨ ᱵᱟᱝ ᱛᱟᱦᱮᱸ ᱠᱟᱱᱟ, ᱟᱞᱮ ᱢᱮᱱ 5-6 ᱡᱚᱱ ᱵᱚᱱ ᱪᱟᱞᱟᱜᱼᱟ, ᱟᱸᱡᱚᱢᱟᱵᱚᱱ ᱪᱮᱫ ᱠᱟᱱᱟ ᱵᱟᱝ ᱠᱟᱱᱟ, ᱵᱤᱥᱮᱥ ᱵᱚᱱ ᱵᱟᱲᱟᱭᱟ, ᱛᱟᱨᱯᱚᱨᱮ ᱵᱚᱱ ᱜᱚᱲᱚᱜᱼᱟ᱾ ᱟᱫᱚ ᱟᱞᱮ ᱡᱚᱠᱷᱚᱱ ᱱᱚᱰᱮ ᱞᱮ ᱧᱮᱞ ᱮᱫᱟ ᱡᱷᱟᱢᱮᱞᱟ ᱦᱩᱭ ᱠᱟᱱᱟ, ᱛᱟᱦᱚᱞᱮ ᱯᱨᱚᱛᱷᱚᱢ ᱦᱩᱭᱩᱜ ᱠᱟᱱᱟ ᱱᱚᱰᱮ ᱚᱥᱩᱵᱤᱫᱷᱟ ᱨᱮ ᱦᱚᱲ ᱢᱮᱱᱟᱜ ᱠᱚᱣᱟ, ᱱᱚᱣᱟ ᱵᱟᱹᱜᱤ ᱠᱟᱛᱮ ᱵᱟᱞᱮ ᱥᱮᱱ ᱫᱟᱲᱮ ᱠᱟᱫᱟ᱾ ᱟᱫᱚ ᱞᱮ ᱢᱮᱱᱟ ᱡᱩᱫᱤ ᱠᱚ ᱠᱚᱨᱟᱣ ᱮᱫᱟ, ᱟᱞᱮ ᱠᱚ ᱥᱟᱶᱛᱮ ᱱᱤᱥᱪᱚᱭ ᱠᱚ ᱫᱩᱲᱩᱵ ᱯᱟᱱᱛᱮᱜ ᱢᱟ᱾ ᱟᱞᱮ ᱚᱱᱟ ᱞᱟᱹᱜᱤᱫ ᱟᱫᱚ ᱫᱩᱲᱩᱵ ᱯᱟᱱᱛᱮ ᱞᱟᱹᱜᱤᱫ ᱜᱚᱢᱠᱮ ᱟᱯᱮ ᱦᱚᱸᱯᱮ ᱨᱤᱠᱟᱹ ᱞᱮᱫᱟ ᱥᱮ ᱵᱟᱝ ᱯᱮ ᱨᱤᱠᱟᱹ ᱟᱠᱟᱫᱟ? ᱩᱱᱠᱩ ᱢᱟ ᱟᱞᱮ ᱫᱚᱞᱮ ᱨᱤᱠᱟᱹ ᱞᱮᱫ ᱜᱮᱭᱟ᱾ ᱱᱚᱣᱟ ᱡᱟᱦᱟᱸ ᱚᱱᱥᱚᱱ ᱨᱮᱠᱚ ᱫᱩᱲᱩᱵ ᱠᱟᱱᱟ, ᱚᱸᱰᱮ ᱫᱚ ᱴᱟᱴᱠᱟ ᱪᱤᱠᱟᱹ ᱛᱮᱞᱮ ᱪᱟᱞᱟᱜᱼᱟ? ᱚᱱᱟ ᱫᱚ ᱩᱱᱠᱩᱣᱟᱜ ᱥᱚᱝᱜᱚᱴᱷᱚᱱ ᱨᱮᱱᱟᱜ ᱵᱮᱯᱟᱨ ᱠᱟᱱᱟ᱾ ᱟᱵᱚ ᱱᱚᱰᱮ ᱧᱮᱞ ᱢᱮ, ᱱᱩᱠᱩ ᱢᱤᱫᱴᱮᱱ ᱥᱚᱝᱜᱚᱴᱷᱚᱱ ᱢᱮᱱᱟᱜ ᱠᱚᱣᱟ ᱟᱹᱫᱤᱵᱟᱹᱥᱤ, ᱟᱨ ᱱᱚᱝᱠᱟ ᱜᱮ ᱦᱮᱱᱟᱜ ᱠᱚᱣᱟ ᱵᱷᱟᱨᱚᱛ ᱡᱟᱠᱟᱛ, ᱱᱚᱝᱠᱟ ᱜᱮ ᱟᱨᱚ ᱟᱵᱚᱨᱮᱱ ᱟᱭᱢᱟ ᱜᱟᱱ ᱥᱚᱝᱜᱚᱴᱷᱚᱱ᱾ ᱮᱨᱯᱚᱨ ᱦᱩᱭᱩᱜ ᱠᱟᱱᱟ ᱚᱠᱚᱭᱟᱜ ᱥᱚᱝᱜᱚᱴᱷᱚᱱ ᱨᱮ ᱪᱟᱞᱟᱣ ᱠᱟᱛᱮ ᱡᱟᱦᱟᱱᱟᱜ ᱜᱮ ᱵᱟᱠᱷᱮᱲ, ᱱᱚᱣᱟ ᱫᱚ ᱵᱟᱭ ᱜᱟᱱᱚᱜᱼᱟ᱾ ᱥᱮ ᱡᱟᱦᱟᱱᱟᱜ ᱜᱮ ᱴᱟᱴᱠᱟ ᱢᱮᱱ ᱦᱚᱸ ᱵᱟᱭ ᱟᱫᱚ ᱚᱱᱟ ᱫᱚ ᱯᱟᱨᱴᱤᱠᱩᱞᱟᱨ ᱢᱤᱫᱴᱮᱱ ᱤᱥᱩ ᱱᱤᱭᱮᱛᱮ ᱡᱟᱦᱟᱱᱟᱜ ᱫᱚ ᱪᱮᱫᱟᱜ ᱮᱢ ᱵᱟᱠᱷᱮᱲᱟ? ᱯᱟᱨᱴᱤᱠᱩᱞᱟᱨ ᱢᱤᱫᱴᱮᱱ ᱤᱥᱩ ᱠᱟᱱᱟ ᱛᱚ, ᱡᱟᱦᱟᱸ ᱫᱚ ᱠᱟᱱᱟ ᱡᱮ ᱮᱰᱩᱠᱮᱥᱚᱱ ᱱᱤᱭᱮᱛᱮ᱾ ᱦᱮᱸ, ᱦᱮᱸ, ᱦᱮᱸ᱾ ᱟᱨ ᱱᱚᱣᱟ ᱨᱮ ᱠᱷᱚᱵᱚᱨ ᱠᱚ ᱡᱩᱫᱤ ᱯᱮ ᱧᱮᱞ ᱟᱠᱟᱫ ᱛᱟᱵᱚᱱᱟ, ᱛᱟᱦᱚᱞᱮ ᱯᱮ, ᱢᱟᱱᱮ, ᱯᱨᱟᱭ ᱢᱮᱠᱥᱤᱢᱟᱢ ᱠᱷᱚᱵᱚᱨ ᱪᱮᱱᱮᱞ ᱠᱚ ᱱᱚᱣᱟ ᱠᱚ ᱥᱟᱵ ᱨᱟᱠᱟᱵ ᱟᱠᱟᱫᱟ, ᱤᱧ ᱦᱚᱸᱧ ᱥᱟᱵ ᱨᱟᱠᱟᱵ ᱟᱠᱟᱫᱟ, ᱡᱟᱦᱟᱸ ᱫᱚ ᱦᱩᱭᱩᱜ ᱠᱟᱱᱟ ᱡᱮ ᱥᱟᱱᱟᱢ ᱨᱚᱠᱚᱢ ᱯᱨᱚᱥᱤᱰᱤᱭᱟᱨ ᱦᱩᱭ ᱯᱚᱨᱮ, ᱥᱟᱱᱟᱢ ᱯᱟᱨᱢᱤᱥᱚᱱ ᱦᱩᱭ ᱯᱚᱨᱮ, ᱠᱚᱞᱮᱡᱽ ᱠᱚᱨᱛᱨᱤᱯᱚᱠᱠᱷᱚᱣᱟᱜ ᱜᱟᱹᱯᱷᱤᱞᱚᱛᱤ ᱛᱮ ᱩᱱᱠᱩ ᱯᱳᱨᱴᱟᱞ ᱵᱟᱝ ᱠᱚ ᱡᱷᱤᱡ ᱦᱚᱪᱚᱣᱟᱜ ᱠᱟᱱᱟ, ᱡᱟᱦᱟᱸ ᱫᱚ 2017 ᱥᱟᱞ ᱠᱷᱚᱱᱟᱜ ᱱᱚᱣᱟ ᱢᱤᱫᱴᱮᱱ ᱯᱨᱚᱥᱤᱰᱤᱭᱟᱨ ᱪᱟᱹᱞᱩᱜ ᱠᱟᱱᱟ᱾ ᱢᱟᱱᱮ, ᱟᱨᱚ ᱚᱠᱚᱭ ᱠᱚ ᱥᱚᱝᱜᱚᱴᱷᱚᱱ ᱠᱚ ᱪᱟᱹᱞᱩ ᱟᱠᱟᱫ ᱛᱟᱦᱮᱸᱫ ᱥᱮ ᱱᱚᱣᱟ ᱨᱮᱱᱟᱜ ᱢᱤᱫᱴᱮᱱ ᱠᱟᱹᱢᱤ ᱦᱚᱨᱟ ᱞᱟᱦᱟ ᱤᱫᱤ ᱠᱟᱱᱟ᱾ ᱡᱮᱦᱮᱛᱩ ᱱᱤᱭᱟᱹ ᱥᱮᱨᱢᱟ ᱵᱟᱝ ᱦᱩᱭ ᱠᱟᱱᱟ, ᱚᱱᱟ ᱦᱚᱛᱮᱡ ᱛᱮᱠᱚ ᱫᱩᱲᱩᱵ ᱟᱠᱟᱱᱟ᱾ ᱟᱫᱚ ᱱᱚᱣᱟ ᱨᱮᱫᱚ ᱵᱟᱝ ᱮᱴᱟᱜ ᱢᱮᱱ ᱨᱮᱱᱟᱜ ᱫᱚ ᱪᱮᱫ ᱠᱟᱱᱟ? ᱟᱫᱚ ᱢᱤᱫᱴᱮᱱ ᱠᱟᱛᱷᱟ ᱫᱚ ᱮᱴᱟᱜ ᱫᱚ ᱪᱮᱫ ᱦᱚᱸ ᱵᱟᱝ ᱠᱟᱱᱟ, ᱠᱤᱱᱛᱩ ᱢᱤᱫᱴᱮᱱ ᱡᱤᱱᱤᱥ ᱵᱟᱲᱟᱭ ᱫᱚᱨᱠᱟᱨ ᱠᱟᱱᱟ᱾ ᱛᱮᱦᱮᱧ ᱟᱨᱚ ᱢᱤᱫᱴᱮᱱ ᱠᱚᱞᱮᱡᱽ ᱦᱮᱱᱟᱜᱼᱟ, ᱡᱟᱦᱟᱸ ᱠᱷᱚᱡ ᱫᱚ ᱟᱵᱚᱨᱮᱱ ᱟᱭᱢᱟ ᱥᱟᱱᱛᱟᱲ ᱠᱚ ᱥᱟᱱᱛᱟᱲᱤ ᱛᱮᱠᱚ ᱮᱢ ᱮ ᱫᱟ, ᱜᱨᱮᱡᱩᱭᱮᱥᱚᱱ ᱫᱟᱠᱚ᱾ ᱜᱚᱝᱠᱮ, ᱮᱴᱟᱜ ᱫᱚ ᱵᱟᱞᱟᱝ ᱜᱟᱞᱢᱟᱨᱟᱣᱟ᱾ ᱠᱟᱛᱷᱟ, ᱦᱳᱭ, ᱦᱳᱭ, ᱤᱧ ᱡᱟᱦᱟᱸ ᱤᱱᱴᱟᱨᱵᱷᱤᱭᱩ ᱦᱟᱛᱟᱣ ᱞᱮᱫ ᱛᱟᱢᱟᱹᱧ, ᱚᱱᱟ ᱫᱚ ᱦᱩᱭᱩᱜ ᱠᱟᱱᱟ ᱡᱮ ᱱᱚᱣᱟ ᱨᱮ ᱟᱯᱮ ᱯᱮ ᱜᱚᱲᱚᱜ ᱠᱟᱱᱟ ᱥᱮ ᱵᱟᱝ ᱯᱮ ᱜᱚᱲᱚᱜ ᱠᱟᱱᱟ? ᱟᱞᱮ ᱢᱟ, ᱟᱞᱮ ᱫᱚ ᱢᱟᱱᱮ ᱴᱟᱴᱠᱟ ᱮᱴᱟᱜ ᱚᱲᱟᱜ ᱨᱮ ᱪᱟᱞᱟᱣ ᱠᱟᱛᱮ ᱟᱞᱮᱭᱟᱜ ᱱᱤᱡᱮᱨ ᱠᱟᱛᱷᱟ ᱫᱚ ᱵᱟᱞᱮ ᱫᱚᱦᱚ ᱫᱟᱲᱮᱭᱟᱜᱼᱟ᱾ ᱟᱪᱪᱷᱟ᱾ ᱟᱞᱮ ᱞᱮ ᱵᱟᱞᱮ ᱜᱚᱲᱚᱜ ᱠᱟᱱᱟ, ᱱᱚᱣᱟ ᱫᱚ ᱵᱟᱝ᱾ ᱟᱞᱮ ᱥᱟᱱᱛᱟᱲ ᱯᱚᱠᱠᱷᱚ ᱛᱮᱫᱚ ᱟᱞᱮ ᱯᱩᱨᱟᱹ ᱥᱟᱯᱳᱨᱴ ᱜᱮᱭᱟᱞᱮ᱾ ᱥᱟᱱᱟᱢ ᱥᱟᱱᱛᱟᱲ ᱟᱹᱰᱤ ᱟᱹᱰᱤ ᱥᱟᱨᱦᱟᱣ, ᱥᱟᱨᱦᱟᱣ ᱜᱮ ᱜᱚᱝᱠᱮ, ᱥᱟᱨᱦᱟᱣ ᱥᱟᱯᱳᱨᱴ ᱜᱮᱞᱮ ᱛᱟᱦᱮᱱᱟ᱾ ᱠᱤᱱᱛᱩ